ᱡᱚᱦᱟᱨ ᱜᱮ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱵᱮᱥ ᱢᱤᱱᱟᱹᱧᱟ, ᱟᱹᱰᱤ ᱱᱟᱯᱟᱭ ᱢᱤᱱᱟᱹᱧᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱟᱵᱚᱣᱟᱜ ᱟᱹᱰᱤ ᱤᱢᱯᱚᱨᱴᱮᱱᱴ ᱜᱮᱭᱟ, ᱪᱮᱫᱟᱜ ᱥᱮ ᱱᱤᱛᱚᱜ ᱤᱞᱮᱠᱥᱚᱱ ᱨᱮᱭᱟᱜ ᱥᱤᱡᱚᱱ ᱠᱟᱱᱟ ᱥᱮ ᱤᱞᱮᱠᱥᱚᱱ ᱨᱮᱭᱟᱜ ᱥᱚᱢᱚᱭ ᱠᱟᱱᱟ᱾ ᱟᱢᱟᱜ ᱢᱤᱫᱴᱮᱱ ᱵᱷᱳᱴ ᱯᱩᱨᱟᱹ ᱵᱷᱟᱨᱚᱛ ᱫᱤᱥᱚᱢ ᱨᱮᱭᱟᱜ ᱵᱷᱚᱵᱤᱥᱥᱚ ᱵᱟᱧᱪᱟᱣ ᱫᱟᱲᱮᱭᱟᱜᱼᱟ᱾ ᱟᱢ ᱟᱵᱚ ᱵᱷᱟᱨᱚᱛ ᱫᱤᱥᱚᱢ ᱮᱢ ᱧᱮᱞᱮᱫ ᱠᱟᱱ ᱜᱮᱭᱟ, ᱱᱤᱛᱚᱜ ᱛᱤᱱᱟᱹᱜ ᱠᱚᱨᱟᱯᱥᱚᱱ ᱪᱟᱞᱟᱜ ᱠᱟᱱᱟ᱾ भ्रष्टाचार हटाओ। ᱥᱮ ᱛᱤᱱᱟᱹᱜ ᱠᱚ ᱠᱷᱳᱠᱞᱟ ᱪᱟᱵᱟᱣ ᱠᱟᱫᱟ᱾ ᱢᱤᱰᱤᱭᱟ ᱦᱚᱸᱠᱚ ᱟᱹᱠᱷᱨᱤᱧᱚᱜ ᱠᱟᱱᱟ, ᱢᱚᱱᱤᱯᱩᱨ ᱦᱚᱸ ᱡᱩᱞᱩᱜ ᱠᱟᱱᱟ᱾ ᱪᱚᱱᱰᱤᱜᱚᱲ ᱟᱨ ᱥᱩᱨᱚᱛ ᱨᱮ ᱡᱟᱦᱟᱸ ᱪᱩᱱᱟᱣᱤ ᱫᱷᱳᱠᱟᱜᱷᱟᱲᱤ ᱦᱩᱭᱩᱜ ᱠᱟᱱᱟ, ᱚᱱᱟᱨᱮ ᱟᱠᱚ ᱞᱳᱠᱛᱟᱱᱛᱨᱤᱠ ᱚᱫᱷᱤᱠᱟᱨ ᱵᱟᱠᱚ ᱧᱟᱢ ᱮᱫᱟ᱾ ᱡᱟᱦᱟᱸ ᱵᱷᱤᱢᱨᱟᱣ ᱟᱢᱵᱮᱰᱠᱚᱨ ᱵᱟᱵᱟ ᱥᱟᱦᱮᱵᱽ ᱡᱟᱦᱟᱸ ᱥᱚᱝᱵᱤᱫᱷᱟᱱᱮ ᱚᱞ ᱞᱮᱫᱟ, ᱚᱱᱟ ᱦᱚᱸ ᱵᱚᱫᱚᱞ ᱞᱟᱹᱜᱤᱫ ᱠᱚ ᱜᱷᱳᱥᱱᱟᱭᱮᱫᱟ᱾ ᱟᱵᱚ ᱠᱤᱥᱟᱱᱟᱜ ᱦᱚᱸ ᱦᱚᱠ ᱠᱚ ᱦᱟᱛᱟᱣ ᱪᱟᱵᱟᱭᱮᱫ ᱠᱟᱱ ᱛᱟᱵᱚᱱᱟ᱾ ᱟᱵᱚ ᱤᱱᱰᱤᱭᱟ ᱨᱮ ᱡᱟᱦᱟᱸ ᱚᱞᱤᱢᱯᱤᱠ ᱠᱷᱤᱞᱟᱲᱤ ᱢᱮᱱᱟᱜ ᱠᱚᱣᱟ, ᱩᱱᱠᱩ ᱦᱚᱸ ᱵᱚᱞᱟᱛᱠᱟᱨ ᱨᱮ ᱥᱟᱡᱟ ᱠᱚ ᱮᱢᱟ ᱠᱚ ᱠᱟᱱᱟ ᱥᱮ ᱠᱚ ᱫᱟᱞᱮᱫ ᱠᱚᱣᱟ᱾ ᱡᱟᱦᱟᱸ ᱵᱤᱯᱚᱠᱷ ᱱᱮᱛᱟ, ᱡᱮᱥᱮ ᱚᱨᱵᱤᱱᱫ ᱠᱮᱡᱨᱤᱣᱟᱞ ᱮ ᱦᱩᱭᱱᱟ, ᱦᱮᱢᱚᱱᱛ ᱥᱚᱨᱮᱱ ᱮ ᱦᱩᱭᱱᱟ, ᱱᱩᱠᱩ ᱠᱚ ᱵᱤᱱᱟᱹ ᱥᱟᱹᱵᱩᱛ ᱛᱮ ᱡᱮᱞ ᱠᱚ ᱤᱫᱤᱭᱮᱫ ᱠᱚᱣᱟ᱾ ᱚᱨᱵᱤᱱᱫ ᱠᱮᱡᱨᱤᱣᱟᱞ ᱡᱟᱦᱟᱸ ᱟᱭᱟᱜ ᱴᱨᱤᱴᱢᱮᱱᱴ ᱮ ᱦᱟᱛᱟᱣᱮᱫ ᱠᱟᱱ ᱛᱟᱦᱮᱱᱟ, ᱩᱱ ᱜᱷᱟᱹᱲᱤᱡ ᱩᱱᱤ ᱚᱱᱟ ᱞᱟᱹᱜᱤᱫ ᱥᱚᱢᱚᱭ ᱵᱟᱠᱚ ᱮᱢᱟᱭ ᱠᱟᱱ ᱛᱟᱦᱮᱱᱟ, ᱥᱮ ᱚᱱᱟ ᱴᱨᱤᱴᱢᱮᱱᱴ ᱦᱟᱛᱟᱣ ᱞᱟᱹᱜᱤᱫ ᱡᱩᱫᱤ ᱪᱟᱞᱟᱜ ᱠᱟᱱ ᱠᱷᱟᱡ ᱩᱱᱤ ᱜᱚᱡᱮ ᱨᱮᱭᱟᱜ ᱫᱷᱟᱢᱠᱤ ᱠᱚ ᱮᱢᱟᱭ ᱠᱟᱱᱟ᱾ ᱥᱩᱯᱨᱤᱢ ᱠᱳᱨᱴ ᱨᱮᱱ ᱡᱚᱡᱽ ᱦᱚᱸᱠᱚ ᱫᱟᱵᱟᱣ ᱦᱚᱪᱚᱜ ᱠᱟᱱᱟ᱾ ᱤᱰᱤ ᱟᱨ ᱥᱤᱵᱤᱟᱭ, ᱡᱟᱦᱟᱸ ᱫᱚ ᱵᱤᱡᱮᱯᱤ ᱨᱮᱱ ᱠᱟᱴᱯᱩᱛᱞᱤ ᱠᱚ ᱵᱮᱱᱟᱣ ᱪᱩᱠᱟᱹᱣ ᱠᱟᱱᱟ᱾ ᱟᱢᱮᱢ ᱵᱟᱲᱟᱭ ᱜᱮᱭᱟ, ᱟᱵᱚ ᱵᱷᱟᱨᱚᱛ ᱫᱤᱥᱚᱢ ᱨᱮ ᱥᱟᱱᱟᱢ ᱠᱷᱚᱱ ᱞᱟᱹᱴᱩ ᱜᱷᱚᱴᱟᱞᱟ ᱡᱟᱦᱟᱸ ᱫᱚ ᱤᱞᱮᱠᱴᱨᱟᱞ ᱵᱚᱱᱰ, ᱚᱱᱟ ᱟᱵᱚ ᱡᱟᱱᱛᱟ ᱯᱟᱵᱽᱞᱤᱠ ᱠᱷᱚᱱ ᱠᱚ ᱪᱩᱠᱩ ᱠᱮᱫᱟ᱾ ᱟᱵᱚ ᱵᱷᱟᱨᱚᱛ ᱫᱤᱥᱚᱢ ᱥᱟᱱᱟᱢ ᱠᱷᱚᱱ ᱞᱟᱹᱴᱩ ᱞᱳᱠᱛᱟᱱᱛᱨᱤᱠ ᱫᱤᱥᱚᱢ ᱠᱟᱱᱟ, ᱢᱮᱱᱠᱷᱟᱱ ᱟᱵᱚ ᱵᱷᱟᱨᱚᱛ ᱫᱤᱥᱚᱢ ᱨᱮᱜᱮ ᱥᱟᱱᱟᱢ ᱠᱷᱚᱱ ᱡᱟᱹᱥᱛᱤ ᱜᱷᱚᱴᱟᱞᱟ ᱥᱮ ᱠᱚᱨᱟᱯᱥᱚᱱ ᱦᱚᱸ ᱦᱩᱭᱩᱜ ᱠᱟᱱᱟ᱾ ᱛᱷᱚᱲᱟ ᱜᱟᱱ ᱟᱢ ᱥᱚᱪᱟᱣ ᱢᱮ, ᱵᱷᱚᱜᱚᱛ ᱥᱤᱝ ᱮ ᱦᱩᱭᱱᱟ, ᱥᱩᱵᱷᱟᱥ ᱪᱚᱱᱫᱨᱚ ᱵᱳᱥ ᱮ ᱦᱩᱭᱱᱟ, ᱵᱷᱤᱢᱨᱟᱣ ᱟᱢᱵᱮᱰᱠᱚᱨ ᱥᱮ ᱢᱚᱦᱟᱛᱢᱟ ᱜᱟᱱᱫᱷᱤ, ᱱᱩᱠᱩ ᱠᱚ ᱡᱩᱫᱤ ᱡᱤᱣᱮᱫ ᱠᱚ ᱛᱟᱦᱮᱸ ᱠᱚᱜ ᱠᱮᱭᱟ, ᱥᱮ ᱱᱩᱠᱩ ᱠᱚ ᱡᱩᱫᱤ ᱱᱤᱛᱚᱜ ᱠᱚ ᱧᱮᱞᱮᱫ ᱠᱟᱱ ᱨᱮᱦᱚᱸ ᱟᱵᱚ ᱵᱷᱟᱨᱚᱛ ᱫᱤᱥᱚᱢ ᱵᱟᱧᱪᱟᱣ ᱞᱟᱹᱜᱤᱫ ᱡᱟᱦᱟᱸ ᱟᱠᱚᱣᱟᱜ ᱡᱤᱣᱤ ᱠᱚ ᱠᱩᱨᱵᱟᱱ ᱟᱠᱟᱫᱟ, ᱛᱚ ᱱᱤᱛᱚᱜ ᱫᱚ ᱩᱱᱠᱩ ᱫᱚ ᱪᱮᱫ ᱞᱮᱠᱟ ᱠᱚ ᱦᱩᱫᱤᱥ ᱫᱟ? ᱱᱤᱭᱟᱹ ᱦᱚᱸᱠᱚ ᱦᱩᱫᱤᱥ ᱫᱟᱲᱮᱭᱟᱜᱼᱟ ᱠᱤ ᱱᱤᱛᱚᱜ ᱡᱟᱦᱟᱸ ᱜᱷᱚᱴᱟᱞᱟ ᱦᱩᱭᱩᱜ ᱠᱟᱱᱟ, ᱟᱵᱚ ᱫᱚ ᱪᱮᱫ ᱱᱤᱭᱟᱹ ᱞᱟᱹᱜᱤᱫ ᱜᱮ ᱟᱵᱚᱣᱟᱜ ᱡᱤᱣᱤ ᱵᱚᱱ ᱟᱞᱟᱭ ᱟᱠᱟᱫᱟ? ᱤᱢᱯᱚᱨᱴᱮᱱᱴ ᱠᱟᱛᱷᱟ ᱫᱚ ᱱᱤᱭᱟᱹ ᱠᱟᱱᱟ ᱠᱤ ᱱᱤᱛᱚᱜ ᱥᱚᱢᱚᱭ ᱢᱮᱱᱟᱜᱼᱟ, ᱫᱮᱱ ᱱᱤᱛᱚᱜ ᱥᱚᱢᱚᱭ ᱢᱮᱱᱟᱜ ᱨᱮᱵᱚᱱ ᱵᱚᱫᱚᱞᱚᱜᱼᱟ, ᱟᱨ ᱵᱟᱠᱷᱟᱡ ᱛᱟᱭᱚᱢ ᱛᱮ ᱪᱮᱫ ᱦᱚᱸ ᱵᱟᱵᱚᱱ ᱪᱤᱠᱟ ᱫᱟᱲᱮᱭᱟᱜᱼᱟ᱾ ᱪᱮᱫᱟᱜ ᱥᱮ ᱟᱵᱚ ᱫᱚ ᱥᱤᱠᱪᱷᱟ ᱞᱟᱹᱜᱤᱫ ᱵᱷᱳᱴ ᱵᱚᱱ ᱮᱢᱟ, ᱠᱤᱥᱟᱱᱟᱜ ᱦᱚᱠ ᱞᱟᱹᱜᱤᱫ ᱵᱷᱳᱴ ᱵᱚᱱ ᱮᱢᱟ, ᱜᱚᱜᱚ ᱦᱚᱲᱟᱜ ᱚᱫᱷᱤᱠᱟᱨ ᱞᱟᱹᱜᱤᱫ ᱵᱷᱳᱴ ᱵᱚᱱ ᱮᱢᱟ, ᱥᱠᱩᱞ ᱞᱟᱹᱜᱤᱫ ᱵᱷᱳᱴ ᱵᱚᱱ ᱮᱢᱟ, ᱱᱚᱠᱨᱤ ᱞᱟᱹᱜᱤᱫ ᱵᱷᱳᱴ ᱵᱚᱱ ᱮᱢᱟ, ᱢᱚᱱᱤᱯᱩᱨ ᱞᱟᱹᱜᱤᱫ ᱵᱷᱳᱴ ᱵᱚᱱ ᱮᱢᱟ, ᱞᱟᱫᱟᱠᱷ ᱞᱟᱹᱜᱤᱫ ᱵᱷᱳᱴ ᱵᱚᱱ ᱮᱢᱟ, ᱟᱨ ᱚᱱᱠᱟᱱ ᱱᱮᱛᱟ ᱵᱷᱳᱴ ᱵᱚᱱ ᱮᱢᱟ ᱠᱚᱣᱟ ᱡᱟᱦᱟᱸᱭ ᱫᱚ ᱯᱨᱮᱥ ᱠᱚᱱᱯᱷᱟᱨᱮᱱᱥ ᱨᱮ ᱦᱤᱢᱢᱚᱛ ᱮ ᱫᱚᱦᱚᱭᱟ᱾ ᱚᱱᱠᱟᱱ ᱱᱮᱛᱟ ᱵᱷᱳᱴ ᱵᱚᱱ ᱮᱢᱟ ᱠᱚᱣᱟ ᱡᱟᱦᱟᱸᱭ ᱫᱚ ᱥᱤᱠᱪᱷᱤᱛ ᱜᱮᱭᱟᱭ, ᱮᱡᱩᱠᱮᱥᱚᱱ ᱢᱮᱱᱟᱜ ᱛᱟᱭᱟ, ᱡᱟᱱᱠᱟᱨᱤ ᱢᱮᱱᱟᱜ ᱛᱟᱭᱟ, ᱚᱱᱠᱟᱱ ᱠᱚ ᱱᱮᱛᱟ ᱜᱮ ᱵᱷᱳᱴ ᱵᱚᱱ ᱮᱢᱟ ᱠᱚᱣᱟ᱾ ᱟᱨ ᱡᱟᱦᱟᱸᱭ ᱡᱷᱩᱴᱮ ᱣᱟᱫᱟ ᱥᱮ ᱡᱟᱦᱟᱸᱭ ᱮᱲᱮ ᱨᱚᱲ ᱠᱟᱛᱮ ᱵᱷᱳᱴ ᱮ ᱦᱟᱛᱟᱣᱟ, ᱚᱱᱠᱟᱱ ᱠᱚ ᱦᱚᱲ ᱫᱚ ᱮᱠᱟᱞ ᱵᱚᱱ ᱞᱟᱜᱟ ᱠᱚᱣᱟ᱾ ᱯᱩᱨᱱᱚ ᱫᱚ ᱱᱤᱭᱟᱹ ᱠᱟᱱᱟ, ᱟᱢ ᱛᱷᱚᱲᱟ ᱜᱟᱱ ᱦᱩᱫᱤᱥ ᱦᱩᱭᱩᱜ ᱛᱟᱢᱟ ᱠᱤ ᱟᱵᱚ ᱵᱷᱟᱨᱚᱛ ᱫᱤᱥᱚᱢ ᱛᱤᱱᱟᱹᱜ ᱠᱚᱨᱟᱯᱥᱚᱱ ᱪᱟᱞᱟᱜ ᱠᱟᱱᱟ ᱥᱮ ᱛᱤᱱᱟᱹᱜ ᱠᱚᱠᱷᱞᱟ ᱪᱟᱵᱟᱣ ᱠᱟᱱᱟ, ᱱᱤᱭᱟᱹ ᱠᱷᱚᱡ ᱟᱨᱦᱚᱸ ᱠᱚᱠᱷᱞᱟᱜᱼᱟ᱾ ᱪᱮᱫᱟᱜ ᱥᱮ ᱡᱚᱠᱷᱚᱱ ᱟᱢ ᱟᱢᱟᱜ ᱟᱣᱟᱡᱽ ᱦᱚᱸᱠᱚ ᱫᱟᱵᱟᱣ ᱛᱟᱢᱟ, ᱥᱳᱥᱟᱞ ᱢᱤᱰᱤᱭᱟ ᱦᱚᱸ ᱥᱚᱨᱠᱟᱨ ᱜᱮ ᱱᱤᱭᱚᱱᱛᱨᱚᱱᱟᱭ, ᱟᱨ ᱡᱟᱦᱟᱸᱴᱟᱜ ᱢᱩᱫᱽᱫᱟ ᱨᱮᱜᱮ ᱡᱩᱫᱤ ᱟᱢ ᱠᱟᱛᱷᱟᱢ ᱨᱟᱠᱟᱵᱟ, ᱛᱚ ᱚᱱᱟ ᱞᱟᱹᱜᱤᱫ ᱦᱚᱸ ᱥᱚᱨᱠᱟᱨ ᱴᱷᱮᱡ ᱠᱷᱚᱡ ᱱᱤᱭᱚᱱᱛᱨᱚᱱ ᱦᱟᱛᱟᱣ ᱦᱩᱭᱩᱜ ᱛᱟᱢᱟ᱾ ᱟᱢ ᱪᱮᱫ ᱮᱢ ᱡᱚᱢ ᱫᱟ, ᱟᱢ ᱪᱮᱫ ᱮᱢ ᱦᱚᱨᱚᱜ ᱫᱟ, ᱚᱠᱟ ᱥᱮᱫ ᱮᱢ ᱪᱟᱞᱟᱜᱼᱟ, ᱱᱤᱭᱟᱹ ᱞᱟᱹᱜᱤᱫ ᱦᱚᱸ ᱥᱚᱨᱠᱟᱨ ᱴᱷᱮᱡ ᱠᱷᱚᱡ ᱱᱤᱭᱚᱱᱛᱨᱚᱱ ᱦᱟᱛᱟᱣ ᱦᱩᱭᱩᱜ ᱛᱟᱢᱟ, ᱡᱟᱦᱟᱸ ᱫᱚ ᱥᱩᱨᱟᱛ ᱟᱨ ᱪᱚᱱᱰᱤᱜᱚᱲ ᱨᱮ ᱦᱩᱭᱩᱜ ᱠᱟᱱ ᱞᱮᱠᱟ᱾ ᱢᱮᱱᱠᱷᱟᱱ ᱱᱤᱛᱚᱜ ᱯᱩᱨᱟᱹ ᱵᱷᱟᱨᱚᱛ ᱫᱤᱥᱚᱢ ᱨᱮ ᱦᱩᱭᱩᱜ ᱛᱟᱵᱚᱱᱟ᱾ ᱟᱵᱚ ᱵᱷᱟᱨᱚᱛ ᱫᱤᱥᱚᱢ ᱦᱚᱸ ᱩᱛᱛᱚᱨ ᱠᱳᱨᱤᱭᱟ ᱞᱮᱠᱟ ᱵᱮᱱᱟᱜᱼᱟ᱾ ᱢᱮᱱᱠᱷᱟᱱ ᱢᱤᱫᱴᱮᱡ ᱵᱷᱳᱴ ᱟᱵᱚ ᱵᱷᱟᱨᱚᱛ ᱫᱤᱥᱚᱢ ᱨᱮᱭᱟᱜ ᱵᱷᱚᱵᱤᱥᱥᱚ ᱵᱟᱧᱪᱟᱣ ᱫᱟᱲᱮᱭᱟᱜᱼᱟ᱾ ᱱᱤᱭᱟᱹ ᱠᱟᱛᱷᱟ ᱛᱮ ᱥᱚᱦᱢᱚᱛ ᱢᱮᱱᱟᱢᱟ ᱟᱨ ᱵᱷᱤᱰᱤᱭᱳᱢ ᱠᱩᱥᱤᱭᱟᱜ ᱠᱷᱟᱡ ᱞᱟᱭᱤᱠ ᱢᱮ, ᱥᱟᱵᱥᱠᱨᱟᱭᱤᱵ ᱢᱮ ᱟᱨ ᱡᱟᱫᱟ ᱥᱮ ᱡᱟᱫᱟ ᱥᱮᱭᱟᱨ ᱢᱮ᱾ ᱟᱵᱚ ᱡᱟᱦᱟᱸ ᱛᱤᱱᱟᱹᱜ ᱜᱮ ᱢᱚᱛᱫᱟᱛᱟ ᱢᱮᱱᱟᱜ ᱵᱚᱱᱟ, ᱩᱱᱠᱩ ᱠᱚ ᱫᱷᱟᱹᱵᱤᱡ ᱪᱟᱞᱟᱜ ᱫᱚᱨᱠᱟᱨ ᱥᱮ ᱩᱱᱠᱩ ᱠᱚᱦᱚᱸ ᱵᱟᱲᱟᱭ ᱫᱚᱨᱠᱟᱨ᱾ ᱪᱮᱫᱟᱜ ᱥᱮ ᱱᱤᱛᱚᱜ ᱡᱩᱫᱤ ᱟᱵᱚ ᱛᱷᱚᱲᱟ ᱜᱟᱱ ᱵᱚᱱ ᱫᱷᱮᱭᱟᱱᱟᱜᱼᱟ ᱥᱮ ᱛᱷᱚᱲᱟ ᱜᱟᱱ ᱵᱚᱱ ᱥᱚᱪᱟᱣᱟ, ᱛᱚ ᱟᱱᱮ ᱣᱟᱞᱟ ᱠᱟᱞ ᱨᱮ ᱟᱵᱚ ᱫᱩᱠ ᱥᱮ ᱠᱚᱥᱴᱚ ᱥᱮ ᱱᱤᱭᱟᱹ ᱠᱚ ᱱᱚᱝᱠᱟᱱᱟᱜ ᱱᱚᱵᱚᱛ ᱧᱮᱞ ᱵᱟᱝ ᱦᱩᱭᱩᱜ ᱛᱟᱵᱚᱱᱟ᱾ ᱛᱚ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱮᱫ ᱠᱟᱱ ᱛᱟᱵᱚᱱᱟ᱾ ᱢᱟ ᱮᱱᱠᱷᱟᱱ ᱢᱩᱪᱟᱹᱫ ᱡᱚᱦᱟᱨ, ᱡᱟᱭ ᱦᱤᱱᱫ, ᱡᱟᱭ ᱵᱷᱟᱨᱚᱛ᱾